ᱚᱸᱰᱮᱱᱟᱜ ᱡᱩᱵᱽᱞᱤ ᱯᱟᱨᱠ ᱢᱟᱧ ᱧᱮᱞ ᱠᱮᱫ, ᱡᱟᱦᱟᱸ ᱞᱮᱠᱟ ᱜᱮ ᱜᱚᱴᱟ ᱜᱤᱧ ᱫᱟᱬᱟ ᱠᱮᱜᱼᱟ ᱟᱨ ᱜᱚᱴᱟ ᱜᱤᱧ ᱫᱟᱬᱟ ᱯᱩᱨᱟᱹᱣ ᱠᱮᱜᱼᱟ᱾ ᱟᱨ ᱧᱮᱞᱮᱫ ᱠᱟᱹᱱᱟᱹᱧ ᱱᱤᱛᱚᱜ ᱡᱩᱧ ᱧᱮᱞ ᱟᱹᱜᱩ ᱞᱟᱹᱜᱤᱫ, ᱡᱟᱦᱟᱸ ᱫᱚᱵᱚᱱ ᱢᱮᱛᱟᱜ ᱠᱟᱱᱟ, ᱤᱝᱞᱤᱥ ᱛᱮᱠᱚ ᱢᱮᱛᱟᱜ ᱠᱟᱱᱟ ᱡᱩ, ᱟᱨ ᱦᱚᱲ ᱛᱮᱫᱚ ᱥᱮ ᱫᱤᱠᱩ ᱛᱮᱠᱚ ᱢᱮᱛᱟᱜ ᱠᱟᱱᱟ ᱪᱤᱲᱤᱭᱟᱜᱷᱚᱨ, ᱡᱟᱦᱟᱸ ᱫᱚ ᱪᱮᱬᱮ ᱪᱤᱯᱨᱩ ᱠᱚᱣᱟᱜ ᱚᱲᱟᱜ ᱥᱮ ᱟᱹᱥᱩᱞ ᱡᱟᱭᱜᱟ᱾ ᱛᱚ ᱚᱸᱰᱮ ᱜᱮ ᱱᱤᱛᱚᱜ ᱤᱧ ᱢᱚᱦᱰᱟᱣ ᱠᱟᱫᱟ᱾ ᱟᱨ ᱫᱮᱞᱟᱝ ᱵᱚᱱ ᱪᱟᱞᱟᱜ ᱠᱟᱱᱟ, ᱛᱤᱱᱟᱹᱜ ᱥᱟᱺᱜᱤᱧ ᱨᱮ ᱢᱮᱱᱟᱜᱼᱟ ᱟᱨ ᱛᱤᱱᱟᱹᱜ, ᱫᱮᱞᱟᱝ ᱵᱚᱱ ᱪᱟᱞᱟᱣ ᱞᱮᱱ ᱜᱮ᱾ ᱱᱚᱣᱟ ᱰᱟᱦᱟᱨ ᱠᱚ ᱩᱫᱩᱜ ᱮᱫᱟ ᱡᱮ ᱢᱮᱱᱛᱮ ᱱᱚᱝᱠᱟᱛᱮ ᱪᱤᱲᱤᱭᱟᱜᱷᱚᱨ ᱢᱮᱱᱟᱜᱼᱟ᱾ ᱛᱚ ᱱᱚᱜᱼᱚ ᱱᱚᱣᱟ ᱰᱟᱦᱟᱨᱤᱧ ᱯᱟᱸᱡᱟᱭᱟ ᱱᱤᱛᱚᱜ ᱫᱚ᱾ ᱧᱮᱞ ᱛᱟᱵᱚᱱ ᱯᱮ, ᱱᱚᱣᱟ ᱰᱟᱦᱟᱨᱤᱧ ᱯᱟᱸᱡᱟ ᱠᱮᱜᱼᱟ ᱟᱨ ᱵᱚᱱ ᱪᱟᱞᱟᱜ ᱠᱟᱱᱟ 900 ᱢᱤᱴᱟᱨ, ᱭᱟᱱᱤ ᱠᱤ 1 ᱠᱤᱞᱳᱢᱤᱴᱟᱨ, 100 ᱢᱤᱴᱟᱨ ᱠᱚᱢ ᱜᱮ 1 ᱠᱤᱞᱳᱢᱤᱴᱟᱨ ᱱᱤᱛᱚᱜ ᱪᱟᱞᱟᱣ ᱦᱩᱭᱩᱜᱼᱟ ᱡᱩ ᱧᱮᱞ ᱞᱟᱹᱜᱤᱫ᱾ ᱫᱮᱞᱟ ᱵᱚᱱ ᱪᱟᱞᱟᱣ ᱞᱮᱱ ᱜᱮ᱾ ᱚᱞᱨᱮᱰᱤ ᱱᱤᱛᱚᱜ ᱫᱚ ᱤᱧ ᱱᱚᱣᱟ ᱡᱩ ᱨᱮᱱᱟᱜ ᱠᱟᱣᱩᱱᱴᱟᱨ ᱨᱤᱧ ᱦᱮᱡ ᱥᱮᱴᱮᱨ ᱠᱟᱱᱟ, ᱱᱚᱣᱟ ᱡᱩ ᱨᱮᱱᱟᱜ ᱢᱮᱱ ᱜᱮᱴ ᱨᱮ᱾ ᱟᱨ ᱱᱚᱸᱰᱮ ᱠᱷᱚᱱ ᱱᱤᱛᱚᱜ ᱤᱧ ᱵᱚᱞᱚᱜᱼᱟ᱾ 3 ᱱᱚᱢᱵᱚᱨ ᱜᱮᱴ ᱠᱟᱱᱟ, ᱟᱨ ᱡᱟᱦᱟᱸ ᱫᱚ ᱱᱚᱸᱰᱮ ᱵᱚᱞᱚ ᱠᱟᱛᱮ ᱴᱤᱠᱤᱴ ᱤᱧ ᱠᱟᱴᱟᱣᱟ, ᱟᱨ ᱴᱤᱠᱤᱴ ᱠᱟᱴᱟᱣ ᱠᱟᱛᱮ ᱟᱨ ᱟᱵᱚ ᱪᱤᱲᱤᱭᱟ ᱠᱚ ᱥᱮ ᱡᱤᱵᱽᱼᱡᱤᱭᱟᱹᱞᱤ ᱵᱚᱱ ᱧᱮᱞ ᱠᱚᱣᱟ, ᱟᱨ ᱡᱟᱦᱟᱱ ᱠᱚᱜᱮ ᱢᱮᱱᱟᱜ ᱠᱚᱣᱟ ᱮᱱᱛᱮ, ᱩᱱᱠᱩ ᱡᱚᱛᱚ ᱵᱚᱱ ᱧᱮᱞ ᱠᱚᱣᱟ᱾ ᱟᱨ ᱛᱚ ᱴᱤᱠᱤᱴ ᱦᱟᱛᱟᱣ ᱠᱟᱛᱮ ᱤᱧ ᱵᱚᱞᱚᱭᱮᱱᱟ, ᱱᱚᱜᱼᱚᱭ ᱛᱤᱧ ᱴᱤᱠᱤᱴ᱾ ᱟᱨ ᱱᱤᱛᱚᱜ ᱫᱚ ᱫᱮᱞᱟᱝ ᱵᱚᱱ ᱪᱟᱞᱟᱜᱼᱟ, ᱱᱤᱛᱚᱜ ᱫᱚ ᱧᱮᱞ ᱵᱚᱱ ᱥᱴᱟᱨᱴᱟ᱾ ᱟᱨ ᱟᱹᱰᱤ ᱪᱚᱨᱚᱠ ᱱᱚᱸᱰᱮ ᱦᱮᱡ ᱠᱟᱛᱮ, ᱟᱨ ᱱᱚᱸᱰᱮ ᱡᱟᱹᱥᱛᱤ ᱠᱷᱚᱱ ᱡᱟᱹᱥᱛᱤ ᱴᱟᱭᱤᱢ ᱵᱟᱵᱚᱱ ᱣᱮᱥᱴᱟ, ᱠᱷᱩᱵ ᱡᱳᱨ ᱟᱵᱚ 1 ᱜᱷᱚᱱᱴᱟ ᱵᱚᱱ ᱣᱮᱥᱴᱟ᱾ ᱱᱤᱛᱚᱜ 10:45 ᱵᱟᱡᱮ ᱦᱩᱭᱱᱟ, ᱟᱨ 10:45 ᱵᱟᱡᱟᱜ ᱠᱟᱱᱟ᱾ ᱟᱨ ᱱᱚᱜᱼᱚᱭ ᱯᱮ ᱧᱮᱞᱟ, ᱚᱞ ᱧᱮᱞᱚᱜ ᱠᱟᱱᱟ, ᱫᱮᱞᱟᱧ ᱩᱫᱩᱜ ᱵᱚᱱ ᱠᱟᱱᱟ ᱚᱞ᱾ ᱫᱮᱞᱟ, ᱱᱤᱛᱚᱜ ᱫᱚᱵᱚᱱ ᱥᱮᱴᱮᱨᱱᱟ ᱟᱨ ᱫᱮᱞᱟᱝ ᱵᱚᱱ ᱜᱚᱴᱟ ᱵᱚᱱ ᱫᱟᱬᱟᱭᱟ᱾ ᱥᱚᱵᱥᱮ ᱯᱮᱦᱞᱮ ᱫᱚ ᱱᱚᱜᱼᱚᱭ ᱱᱚᱣᱟ ᱤᱱ ᱠᱟᱱᱟ, ᱱᱚᱣᱟ ᱤᱱ᱾ ᱫᱮᱞᱟ ᱱᱚᱝᱠᱟ ᱛᱮᱵᱚᱱ ᱫᱟᱬᱟᱭᱟ ᱟᱨ ᱡᱟᱹᱥᱛᱤ ᱜᱷᱟᱹᱲᱤᱡ ᱫᱚ ᱵᱟᱵᱚᱱ ᱣᱮᱥᱴᱟ ᱴᱟᱭᱤᱢ᱾ ᱱᱚᱜᱼᱚᱭ ᱯᱮ ᱧᱮᱞᱟ, ᱱᱚᱣᱟ ᱫᱚ ᱠᱚ ᱵᱮᱱᱟᱣ ᱠᱟᱫᱟ ᱠᱚ, ᱦᱟᱱᱛᱮ ᱠᱷᱚᱱ ᱫᱟᱜ ᱧᱩᱨᱩᱜ ᱛᱟᱦᱮᱱᱟ᱾ ᱛᱚ ᱫᱮᱞᱟᱝ ᱵᱚᱱ ᱥᱴᱟᱨᱴ ᱞᱮᱜᱮ᱾ ᱢᱮᱱᱮᱫ ᱠᱟᱱᱟ ᱠᱚ ᱜᱚᱴᱟ ᱨᱟᱣᱩᱱᱰ ᱮᱢ ᱟᱹᱪᱩᱨᱚᱜ ᱠᱷᱟᱱ ᱱᱚᱝᱠᱟ ᱡᱟᱦᱟᱸ ᱤᱱ ᱠᱟᱱᱟ, ᱱᱚᱝᱠᱟᱛᱮ 3 ᱠᱤᱞᱳᱢᱤᱴᱟᱨ, ᱦᱟᱱᱠᱟᱛᱮ 3 ᱠᱤᱞᱳᱢᱤᱴᱟᱨ, ᱭᱟᱱᱤ ᱠᱤ 6 ᱠᱤᱞᱳᱢᱤᱴᱟᱨ ᱫᱟᱬᱟ ᱦᱩᱭᱩᱜᱼᱟ᱾ ᱭᱟᱱᱤ 6 ᱠᱤᱞᱳᱢᱤᱴᱟᱨ, ᱥᱟᱵ ᱠᱟᱜ 1 ᱜᱷᱚᱱᱴᱟ ᱠᱷᱚᱡ ᱡᱟᱹᱥᱛᱤ ᱜᱮ ᱡᱚᱢᱟ, ᱢᱮᱱᱠᱷᱟᱱ ᱤᱧ 1 ᱜᱷᱚᱱᱴᱟ ᱵᱷᱤᱛᱨᱤ ᱛᱮ ᱛᱤᱱᱟᱹᱜ ᱤᱧ ᱫᱟᱬᱟ ᱫᱟᱲᱮᱭᱟᱜ ᱠᱟᱱᱟ, ᱤᱱᱟᱹᱜ ᱜᱤᱧ ᱫᱟᱬᱟᱭᱟ᱾ ᱪᱮᱫᱟᱜ ᱥᱮ ᱴᱟᱭᱤᱢ ᱤᱧ ᱴᱷᱮᱱ ᱟᱨ ᱵᱟᱹᱱᱩᱜᱼᱟ, ᱪᱮᱫᱟᱜ ᱥᱮ ᱤᱧ ᱦᱚᱸ ᱟᱨᱚ ᱪᱟᱞᱟᱣ ᱦᱩᱭᱩᱜ ᱛᱤᱧᱟᱹ᱾ ᱛᱚ ᱡᱟᱹᱥᱛᱤ ᱵᱟᱝ ᱨᱮᱦᱚᱸ 1 ᱜᱷᱚᱱᱴᱟ ᱨᱮ ᱛᱤᱱᱟᱹᱜ ᱵᱚᱱ ᱫᱟᱬᱟ ᱫᱟᱲᱮᱭᱟᱜ ᱠᱟᱱᱟ, ᱫᱮᱞᱟᱝ ᱵᱚᱱ ᱫᱟᱬᱟᱭᱟ᱾ ᱪᱮᱫᱟᱜ ᱥᱮ ᱱᱚᱣᱟ ᱡᱩ ᱫᱚ ᱟᱹᱰᱤ ᱜᱮ ᱦᱟᱸᱜ ᱢᱟᱨᱟᱝ ᱜᱮᱭᱟ, ᱟᱹᱰᱤ ᱞᱟᱹᱴᱩ ᱜᱮᱭᱟ, ᱜᱚᱴᱟ ᱜᱮ ᱞᱟᱹᱴᱩ ᱜᱮᱭᱟ᱾ ᱛᱚ ᱠᱚᱢ ᱜᱮᱵᱚᱱ ᱫᱟᱬᱟᱭᱟ, ᱪᱮᱫᱟᱜ ᱥᱮ ᱡᱟᱹᱥᱛᱤ ᱴᱟᱭᱤᱢ ᱵᱟᱹᱱᱩᱜᱼᱟ᱾ 11 ᱵᱟᱡᱮ, ᱱᱤᱛᱚᱜ 10:45 ᱵᱟᱡᱟᱜ ᱠᱟᱱᱟ, ᱟᱨ 11 ᱵᱟᱡᱮ ᱠᱷᱚᱱ 12 ᱵᱟᱡᱮ ᱦᱟᱹᱵᱤᱡ ᱵᱚᱱ ᱫᱟᱬᱟᱭᱟ᱾ ᱩᱥᱠᱮ ᱵᱟᱫᱽ ᱵᱚᱱ ᱨᱩᱣᱟᱹᱲᱟ᱾ ᱫᱮᱞᱟᱝ ᱵᱚᱱ ᱧᱮᱞ ᱞᱮᱜᱮ᱾ ᱨᱮᱱᱟᱜ ᱥᱚᱵ ᱠᱷᱚᱱ ᱵᱮᱦᱛᱟᱨᱤᱱ ᱡᱟᱭᱜᱟ ᱟᱨ ᱢᱚᱱᱮ ᱡᱤᱭᱟᱹᱲ ᱡᱟᱭᱜᱟ, ᱥᱚᱵᱥᱮ ᱵᱮᱥᱴ ᱡᱟᱢᱥᱮᱫᱽᱯᱩᱨ ᱨᱮᱱᱟᱜ ᱱᱚᱣᱟ ᱡᱩ ᱧᱮᱞ ᱠᱟᱛᱮ ᱟᱹᱰᱤ ᱵᱮᱥ ᱟᱹᱭᱠᱟᱹᱜ ᱠᱟᱱᱟ᱾ ᱛᱟᱭᱟᱝ ᱤᱧ ᱧᱮᱞ ᱠᱮᱫ ᱠᱚᱣᱟ, ᱟᱨᱚᱧ ᱧᱮᱞᱮᱫ ᱠᱚᱣᱟ ᱱᱤᱛᱚᱜ, ᱟᱨ ᱪᱤᱞᱤ ᱪᱤᱞᱤ ᱵᱚᱱ ᱧᱟᱢ ᱠᱚᱣᱟ᱾ ᱟᱨ ᱪᱤᱛᱨᱚ ᱠᱚᱦᱚᱸ ᱠᱚ ᱵᱮᱱᱟᱣ ᱤᱫᱤ ᱟᱠᱟᱫ ᱠᱚᱣᱟ, ᱦᱚᱨᱚ ᱠᱚᱠᱚ ᱵᱮᱱᱟᱣ ᱟᱠᱟᱫ ᱠᱚᱣᱟ, ᱪᱤᱞᱤ ᱠᱚᱪᱚ, ᱵᱚᱦᱩᱛ ᱵᱚᱦᱩᱛ ᱟᱹᱰᱤ ᱯᱷᱮᱱᱴᱟᱥᱴᱤᱠ᱾ ᱫᱮᱞᱟᱝ ᱵᱚᱱ ᱫᱟᱬᱟ ᱦᱚᱨ ᱞᱟᱹᱜᱤᱫ᱾ ᱦᱟᱱᱮ ᱧᱮᱞ ᱯᱮ ᱨᱤᱭᱮᱞ ᱵᱟᱱᱟ, ᱡᱟᱦᱟᱸ ᱫᱚ ᱤᱧ ᱠᱟᱹᱴᱤᱡ ᱜᱤᱧ ᱛᱟᱦᱮᱸ ᱞᱮᱱᱟ ᱛᱚᱠᱷᱚᱱ ᱫᱚ ᱟᱹᱛᱩ ᱫᱮᱦᱟᱛ ᱠᱚ ᱤᱫᱤᱭᱮᱫ ᱠᱚ ᱛᱟᱦᱮᱱᱟ ᱨᱤᱭᱮᱞ ᱵᱟᱱᱟ, ᱡᱟᱦᱟᱸ ᱫᱚ ᱮᱱᱮᱡ ᱞᱟᱹᱜᱤᱫ ᱠᱚ ᱤᱫᱤᱭᱮᱫ ᱠᱚ ᱛᱟᱦᱮᱱᱟ, ᱢᱮᱱᱠᱷᱟᱱ ᱱᱮᱛᱟᱨ ᱢᱟ ᱵᱟᱠᱚ ᱤᱫᱤᱭᱮᱫ ᱠᱚ, ᱢᱮᱱᱠᱷᱟᱱ ᱨᱤᱭᱮᱞ ᱵᱟᱱᱟ ᱱᱩᱭᱤᱧ ᱧᱮᱞ ᱠᱮᱫᱮᱭᱟ ᱛᱮᱦᱮᱧ, ᱟᱹᱰᱤ ᱵᱮᱥ᱾ ᱱᱩᱭ ᱯᱮᱦᱞᱤ ᱵᱟᱨ ᱨᱤᱭᱮᱞ ᱵᱟᱱᱟ, ᱟᱨ ᱟᱹᱰᱤ ᱢᱚᱡᱽ ᱮ ᱧᱮᱞᱚᱜ ᱠᱟᱱᱟ᱾ ᱨᱤᱭᱮᱞ ᱵᱟᱱᱟ ᱧᱮᱞᱛᱮ ᱟᱹᱰᱤ ᱢᱚᱡᱽ ᱤᱧ ᱟᱹᱭᱠᱟᱹᱣ ᱠᱮᱫᱟ᱾ ᱟᱨᱚᱧ ᱧᱮᱞ ᱞᱮᱠᱚ ᱜᱮ᱾ ᱱᱚᱸᱰᱮ ᱠᱚ ᱚᱞ ᱠᱟᱫᱟ ᱠᱚ ᱵᱟᱴᱟᱨᱯᱷᱞᱟᱭ ᱮᱨᱮᱱᱟ, ᱡᱟᱦᱟᱸ ᱫᱚ ᱛᱤᱛᱞᱤ ᱪᱷᱮᱛᱨᱚ᱾ ᱟᱨ ᱱᱚᱸᱰᱮ ᱵᱚᱱ ᱪᱟᱞᱟᱣ ᱠᱟᱛᱮ ᱵᱚᱱ ᱧᱮᱞᱟ ᱡᱮ ᱥᱟᱹᱨᱤᱜᱮ ᱛᱤᱱᱟᱹᱜ ᱮᱠᱮᱱ ᱠᱷᱟᱹᱞᱤ ᱛᱤᱛᱞᱤ ᱜᱮ ᱢᱮᱱᱟᱜ ᱠᱚᱣᱟ᱾ ᱫᱮᱞᱟ ᱵᱚᱱ ᱧᱮᱞ ᱞᱮᱜᱮ᱾ पूरे लो, पूरे, पूरे। ᱱᱚᱣᱟ ᱫᱚ ᱛᱤᱛᱞᱤ ᱢᱮᱱᱟᱜ ᱠᱚᱣᱟ ᱱᱚᱸᱰᱮ ᱫᱚ᱾ ᱱᱚᱜᱼᱚᱭ ᱯᱮ ᱧᱮᱞᱟ, ᱱᱚᱣᱟ ᱫᱚ ᱛᱤᱛᱞᱤᱣᱟᱜ ᱡᱟᱭᱜᱟ ᱠᱟᱱᱟ, ᱛᱤᱛᱞᱤ ᱠᱚᱣᱟᱜ᱾ ᱱᱚᱸᱰᱮ ᱫᱚ ᱮᱠᱮᱱ ᱛᱤᱛᱞᱤ ᱜᱮ ᱢᱮᱱᱟᱜ ᱠᱚᱣᱟ᱾ ᱛᱤᱛᱞᱤ ᱢᱟᱱᱮ ᱪᱤᱞᱤ ᱠᱚ ᱢᱮᱛᱟᱜᱼᱟ? ᱯᱤᱯᱤᱱᱤ᱾ Do not touch or catch the butterfly. ᱟᱹᱰᱤ ᱵᱮᱥ, ᱟᱹᱰᱤ ᱢᱚᱡᱽ᱾ ᱟᱨ ᱱᱚᱰᱮ ᱠᱚ ᱚᱞ ᱠᱟᱫᱟ, "ᱯᱩᱞ ᱯᱟᱨ ᱠᱟᱨᱛᱮ ᱥᱟᱵᱫᱷᱟᱱ᱾" ᱱᱚᱰᱮ ᱫᱚ ᱢᱤᱨᱩ ᱢᱮᱱᱟᱭᱟ, ᱩᱱᱤ ᱡᱩᱫᱟᱹ ᱞᱮᱠᱟᱱᱤᱡ ᱢᱤᱨᱩ ᱠᱟᱱᱟᱭ, ᱨᱚᱝᱜᱤᱱ ᱵᱟᱞᱟ ᱢᱤᱨᱩ᱾ ᱱᱩᱭ ᱯᱮ ᱧᱮᱞᱮᱭᱟ, ᱱᱩᱭ ᱢᱤᱨᱩ᱾ ᱱᱩᱠᱩ ᱥᱤᱢ, ᱱᱩᱠᱩ ᱫᱚ ᱡᱩᱫᱟᱹ ᱨᱚᱠᱚᱢ ᱥᱤᱢ ᱠᱟᱱᱟ ᱠᱚ᱾ ᱱᱩᱠᱩ ᱫᱚ ᱩᱰᱟᱹᱜ ᱥᱤᱢ ᱠᱟᱱᱟ ᱠᱚ ᱥᱮ ᱪᱤᱞᱤ ᱥᱤᱢ ᱠᱟᱱᱟ ᱠᱚ? ᱣᱟ᱾ ᱱᱚᱛᱮ ᱱᱩᱠᱩ ᱟᱨ ᱱᱩᱠᱩ ᱡᱩᱫᱟᱹ ᱞᱮᱠᱟᱱ ᱠᱚ ᱥᱤᱢ ᱠᱟᱱᱟ ᱠᱚ᱾ ᱟᱵᱚ ᱥᱮᱫ ᱨᱮᱱ ᱥᱤᱢ ᱡᱩᱫᱟᱹ ᱜᱮᱭᱟ ᱠᱚ, ᱱᱩᱠᱩ ᱥᱤᱢ ᱡᱩᱫᱟᱹ᱾ ᱱᱩᱠᱩ ᱦᱚᱸ ᱢᱤᱨᱩ ᱠᱟᱱ ᱜᱮᱭᱟ ᱠᱚ, ᱱᱩᱠᱩ ᱫᱚ ᱟᱯᱷᱨᱤᱠᱟ ᱨᱮᱱ ᱢᱤᱨᱩ ᱠᱟᱱᱟ ᱠᱚ ᱱᱩᱠᱩ᱾ ᱱᱩᱠᱩ ᱡᱟᱦᱟᱸ ᱯᱮ ᱧᱮᱞᱮᱫ ᱠᱚ, ᱱᱩᱠᱩ ᱯᱩᱸᱰ ᱯᱩᱸᱰ, ᱱᱩᱠᱩ ᱦᱚᱸ ᱢᱤᱨᱩ ᱠᱟᱱ ᱜᱮᱭᱟ ᱠᱚ᱾ ᱟᱯᱷᱨᱤᱠᱟᱱ ᱢᱤᱨᱩ᱾ ᱣᱟᱣ, ᱱᱩᱠᱩ ᱠᱚ ᱡᱚᱛᱚ ᱢᱤᱨᱩ ᱠᱟᱱᱟ ᱠᱚ᱾ ᱩᱱᱤ ᱵᱚᱱ ᱧᱮᱞᱮ ᱠᱟᱱᱟ, ᱩᱱᱤ ᱫᱚ ᱩᱱᱠᱩ ᱵᱤᱨ ᱥᱩᱠᱨᱤ ᱞᱮᱠᱟᱱᱤᱡ ᱠᱟᱱᱟᱭ, ᱡᱟᱦᱟᱸᱭ ᱫᱚ ᱰᱟᱭᱱᱟᱥᱚᱨ ᱥᱮ ᱪᱤᱞᱤ ᱠᱚ ᱢᱮᱛᱟ ᱠᱚᱣᱟ, ᱩᱱᱤ ᱰᱟᱭᱱᱟᱥᱚᱨ ᱠᱟᱱᱟᱭ᱾ ᱵᱚᱦᱩᱛ ᱜᱮ ᱠᱷᱟᱛᱟᱨᱱᱟᱠ ᱜᱮ ᱧᱮᱞᱚᱜ ᱠᱟᱱᱟ᱾ ᱩᱱᱤ ᱯᱮ ᱧᱮᱞ ᱫᱟᱲᱮᱭᱟᱭᱟ, ᱟᱹᱰᱤ ᱵᱷᱚᱭᱟᱱᱚᱠ ᱜᱮ ᱧᱮᱞᱚᱜ ᱠᱟᱱᱟ, ᱰᱟᱭᱱᱟᱥᱚᱨ᱾ ᱱᱩᱠᱩ ᱯᱮ ᱧᱮᱞ ᱠᱚᱣᱟ, ᱱᱩᱠᱩ ᱫᱚ ᱛᱩᱧ ᱥᱩᱠᱨᱤ ᱠᱟᱱᱟ ᱠᱚ, ᱡᱟᱦᱟᱸ ᱫᱚ ᱫᱮᱭᱟ ᱨᱮ ᱤᱭᱟᱹ ᱢᱮᱱᱟᱜ ᱛᱟᱠᱚᱣᱟ, ᱥᱩᱭ ᱢᱮᱱᱟᱜ ᱛᱟᱠᱚᱣᱟ, ᱱᱚᱣᱟ ᱛᱮᱠᱚ ᱛᱩᱧ ᱛᱟᱦᱮᱱᱟ᱾ এটা কি? এটা সে দেখো না, ইয়েতে, ডিসকভারিতে দেখা যায় যে এগুলো কাঁটা বিঁধে দেয় যে, এরা এভাবেই থাকে। कैसा था हुआ? पता है, यहाँ डेंजर फील करेगा नहीं सबको, मतलब जानवर का अटैक। ᱱᱩᱭ ᱦᱟᱹᱲᱩ᱾ इधर देखो, इधर आओ। इधर आओ। ᱱᱚᱣᱟᱴᱟᱜ ᱨᱮᱱ ᱫᱚ ᱩᱱᱤ ᱫᱩᱲᱩᱵ ᱠᱟᱱᱟ, ᱩᱱᱤ ᱪᱚᱴ ᱨᱮ᱾ ᱱᱚᱜᱼᱚᱭ ᱯᱮ ᱧᱮᱞᱮᱫ ᱠᱟᱱ ᱜᱮᱭᱟ ᱪᱮᱫ ᱞᱮᱠᱟᱧ ᱫᱟᱬᱟᱭᱮᱫ ᱠᱟᱱᱟ ᱟᱨᱤᱧ ᱧᱮᱞᱮᱫ ᱠᱚ ᱠᱟᱱ ᱜᱮᱭᱟ᱾ ᱟᱨ ᱚᱱᱟ ᱯᱮ ᱧᱮᱞ ᱠᱮᱫ ᱜᱮᱭᱟ, ᱮᱵᱟᱨᱮ ᱱᱚᱰᱮ ᱪᱤᱞᱤ ᱢᱮᱱᱟᱭᱟ, ᱱᱚᱰᱮ ᱠᱟᱹᱴᱤᱡ ᱵᱚᱱ ᱧᱮᱞ ᱞᱟᱭ ᱜᱮ᱾ ᱱᱚᱜᱼᱚ ᱱᱚᱰᱮ ᱱᱚᱣᱟ ᱡᱟᱭᱜᱟ ᱨᱮ ᱛᱚ ᱵᱟᱭ ᱧᱮᱞ ᱧᱟᱢᱚᱜ ᱠᱟᱱᱟ ᱦᱟᱸᱜ᱾ ᱚᱠᱟ ᱥᱮᱫ ᱨᱮᱪᱚ ᱡᱟᱹᱨᱩᱲ ᱢᱮᱱᱟᱭ ᱜᱮᱭᱟ᱾ ᱱᱚᱣᱟ ᱫᱟᱜ ᱵᱷᱤᱛᱨᱤ ᱨᱮ ᱢᱮᱱᱟᱭᱟ ᱪᱤᱞᱤ ᱡᱟᱱᱣᱟᱨ ᱪᱚ, ᱛᱚ ᱩᱱᱤ ᱵᱚᱱ ᱧᱮᱞᱮᱭᱟ᱾ ᱛᱚ ᱵᱟᱭ ᱨᱟᱠᱟᱵ ᱠᱟᱱᱟ, ᱛᱚ ᱟᱨ ᱪᱮᱫ ᱵᱚᱱ ᱩᱯᱟᱹᱭᱟ? ᱪᱚᱞᱚ ᱟᱨᱚ ᱮᱴᱟᱜ ᱥᱮᱫ ᱩᱥᱟᱹᱨᱟ᱾ ᱱᱚᱰᱮ ᱪᱤᱞᱤ ᱦᱚᱸ ᱵᱟᱭ ᱨᱟᱠᱟᱵ ᱠᱟᱱᱟ, ᱱᱚᱣᱟ ᱫᱟᱜ ᱵᱷᱤᱛᱨᱤ ᱨᱮᱜᱮ ᱢᱮᱱᱟᱭᱟ᱾ ᱛᱚ ᱟᱨᱚ ᱮᱴᱟᱜ ᱥᱮᱫ ᱫᱮᱞᱟ ᱵᱚᱱ᱾ ᱪᱟᱞᱟᱣ ᱞᱮᱱ ᱜᱮ᱾ ᱱᱚᱸᱰᱮ ᱫᱚ ᱱᱩᱜᱼᱩ ᱱᱩᱭ ᱡᱟᱱᱣᱟᱨ ᱢᱮᱱᱟᱭᱟ, ᱢᱮᱱᱰᱨᱤᱞ ᱵᱟᱱᱫᱚᱨ᱾ ᱫᱮᱞᱟ ᱧᱮᱞ ᱯᱮ ᱱᱤᱛᱚᱜ ᱫᱚ ᱱᱩᱭ ᱤᱭᱟᱹ ᱪᱤᱛᱟ᱾ ᱱᱚᱣᱟ ᱯᱷᱳᱴᱳ ᱨᱮ ᱡᱟᱦᱟᱸᱭ ᱪᱷᱟᱯᱟ ᱢᱮᱱᱟᱭᱟ, ᱩᱱᱤ ᱵᱚᱱ ᱧᱮᱞ ᱫᱟᱲᱮᱭᱟᱭᱟ ᱱᱤᱛᱚᱜ ᱫᱚ᱾ ᱦᱤᱡᱩᱜ ᱠᱟᱱᱟᱭ᱾ ᱫᱮᱞᱟ ᱧᱮᱞ ᱛᱟᱵᱚᱱ ᱯᱮ᱾ ᱱᱚᱣᱟ ᱧᱮᱞ ᱯᱮ᱾ ᱩᱱᱤ ᱫᱟᱬᱟ ᱵᱟᱲᱟᱭᱮᱫ ᱠᱟᱱᱟ᱾ ᱛᱚᱵᱚᱱ ᱧᱮᱞ ᱠᱮᱫᱮᱭᱟ᱾ ᱱᱚᱰᱮ ᱩᱱᱤ ᱫᱟᱬᱟ ᱵᱟᱲᱟᱭᱮᱫ ᱠᱟᱱ ᱵᱚᱱ ᱧᱮᱞ ᱠᱮᱫᱮᱭᱟ᱾ ᱩᱱᱤ ᱦᱤᱡᱩᱜ ᱠᱟᱱᱟ, ᱧᱮᱞᱮ ᱛᱟᱵᱚᱱ ᱯᱮ, ᱧᱮᱞᱮ ᱯᱮ᱾ ᱟᱨ ᱫᱮᱞᱟ ᱵᱚᱱ ᱧᱮᱞ ᱠᱚᱜᱮᱭᱟ ᱟᱨ ᱪᱤᱞᱤ ᱠᱚ ᱢᱮᱱᱟᱜ ᱠᱚᱣᱟ᱾ पापा की आवाज़ सुननी है, टाइगर की आवाज़ सुननी है राहुल। चलो आओ, टाइगर फोटो खींचते हैं। टाइगर, ओ टाइगर्स, कम। भाई देख ले। ᱱᱚᱰᱮ ᱫᱚ ᱱᱤᱛᱚᱜ ᱛᱟᱹᱨᱩᱵ ᱠᱟᱱᱟ ᱠᱤᱱ ᱱᱩᱠᱤᱱ᱾ बीच में नकली टाइगर खड़ा कर दो। ᱵᱟᱨᱭᱟ, टाइगर्स। ᱵᱟᱨᱭᱟ ᱛᱟᱹᱨᱩᱵ ᱢᱮᱱᱟᱜ ᱠᱤᱱᱟ᱾ इधर देख टाइगर, रेयू, इधर देख, रेयू। अभी ये इधर से जा। ᱦᱟᱹᱠᱤᱱ ᱠᱤᱱ ᱧᱮᱞᱚᱜ ᱠᱟᱱᱟ᱾ इसको टाइगर बोलो। Tiger, tiger. Tiger, tiger. ᱟᱨ ᱦᱟᱱᱛᱮ ᱨᱮ ᱢᱤᱫᱴᱮᱡ ᱢᱮᱱᱟᱭᱟ᱾ ᱛᱚ ᱟᱨ ᱫᱮᱞᱟ ᱵᱚᱱ ᱧᱮᱞ ᱠᱚᱣᱟ ᱟᱹᱰᱤ ᱵᱮᱥ᱾ ᱟᱨ ᱱᱚᱜᱼᱚᱭ ᱩᱫᱩᱜ ᱵᱚᱱ ᱠᱟᱱᱟ᱾ ᱛᱚ ᱟᱨ ᱫᱮᱞᱟ ᱟᱨ ᱵᱚᱱ ᱟᱹᱪᱩᱨ ᱞᱮᱱ ᱜᱮ᱾ ᱱᱚᱰᱮ ᱟᱨ ᱢᱤᱫᱴᱮᱡ ᱛᱟᱹᱨᱩᱵ ᱢᱮᱱᱟᱭᱟ, ᱡᱟᱦᱟᱸ ᱵᱚᱱ ᱧᱮᱞ ᱫᱟᱲᱮᱭᱟᱭᱟ᱾ ᱱᱩᱭ ᱦᱤᱡᱩᱜ ᱠᱟᱱᱟ, ᱧᱮᱞᱮᱯᱮ ᱱᱩᱭ ᱛᱟᱹᱨᱩᱵ᱾ ᱟᱹᱰᱤ ᱜᱮ ᱵᱷᱚᱭᱟᱱᱚᱠ ᱜᱮ ᱧᱮᱞᱚᱜ ᱠᱟᱱᱟ, ᱟᱹᱰᱤ ᱜᱮ ᱠᱷᱟᱛᱟᱨᱱᱟᱠ, ᱟᱹᱰᱤ ᱜᱮ ᱨᱟᱸᱜᱟᱣ ᱟᱠᱟᱱ ᱞᱮᱠᱟᱭ ᱧᱮᱞᱚᱜ ᱠᱟᱱᱟ᱾ ᱵᱟᱯ ᱨᱮ᱾ ᱛᱚ ᱵᱚᱱ ᱧᱮᱞ ᱫᱟᱲᱮᱭᱟᱭᱟ, ᱟᱹᱰᱤ ᱡᱤᱞᱤᱧ ᱢᱮᱱᱟᱭᱟ ᱱᱩᱭ ᱛᱟᱹᱨᱩᱵ᱾ ᱛᱚ ᱴᱷᱤᱠ ᱜᱮᱭᱟ, ᱟᱨ ᱵᱚᱱ ᱧᱮᱞ ᱞᱮᱠᱚ ᱜᱮ᱾ ᱛᱚ ᱱᱤᱛᱚᱜ ᱟᱨ ᱱᱚᱜᱼᱚᱭ ᱵᱚᱱ ᱧᱮᱞᱮᱫ ᱠᱚᱣᱟ ᱦᱟᱸᱜ, ᱟᱨᱚ ᱪᱤᱞᱤ ᱪᱤᱞᱤ ᱠᱚ ᱢᱮᱱᱟᱜ ᱠᱚᱣᱟ᱾ ᱛᱚ ᱟᱹᱰᱤ ᱵᱮᱥ ᱡᱟᱦᱟᱸᱧ ᱩᱫᱩᱜ ᱟᱵᱚᱱᱟ ᱴᱟᱭᱜᱟᱨ ᱠᱚ᱾ ᱟᱨ ᱱᱚᱰᱮ ᱵᱚᱱ ᱧᱮᱞᱮ ᱠᱟᱱᱟ, ᱦᱟᱹᱱᱤ ᱪᱤᱞᱤ ᱜᱤᱛᱤᱡ ᱠᱟᱱᱟ, ᱛᱟᱹᱨᱩᱵ᱾ ᱛᱟᱹᱨᱩᱵ ᱢᱟᱵᱚᱱ ᱧᱮᱞ ᱠᱮᱫᱮ, ᱥᱚᱨᱤ, ᱛᱟᱹᱨᱩᱵ, ᱪᱤᱛᱟ᱾ ᱱᱩᱭ ᱧᱮᱞᱮᱯᱮ, ᱱᱩᱭ ᱫᱚ ᱡᱚᱡᱚᱢ ᱛᱟᱹᱨᱩᱵ ᱠᱟᱱᱟᱭ᱾ ᱱᱩᱭᱴᱟᱜ ᱫᱚ ᱟᱹᱰᱤ ᱵᱷᱚᱭᱟᱱᱚᱠ ᱛᱟᱹᱨᱩᱵ ᱠᱟᱱᱟᱭ᱾ ᱱᱩᱭ ᱜᱤᱛᱤᱡ ᱛᱷᱤᱨ ᱠᱟᱱᱟᱭ᱾ ᱩᱱᱤ ᱯᱮ ᱧᱮᱞ ᱫᱟᱲᱮᱭᱟᱜᱼᱟ, ᱩᱱᱤ ᱜᱤᱛᱤᱡ ᱛᱷᱤᱨ ᱠᱟᱱᱟᱭ᱾ ᱱᱚᱸᱰᱮ ᱧᱮᱞ ᱠᱚᱯᱮ, ᱱᱤᱛᱚᱜ ᱫᱚ ᱱᱩᱠᱩ ᱫᱚ ᱠᱷᱟᱪᱪᱟᱲ ᱠᱚ ᱢᱮᱛᱟ ᱠᱚᱣᱟ, ᱦᱤᱱᱫᱤ ᱛᱮᱫᱚ ᱱᱩᱠᱩ ᱫᱚ ᱠᱷᱟᱪᱪᱟᱲ ᱠᱟᱱᱟ ᱠᱚ᱾ ᱩᱫᱩᱜ ᱟᱵᱚᱱ ᱠᱟᱹᱱᱟᱹᱧ ᱱᱩᱠᱩ, ᱩᱱᱠᱩ ᱠᱚ ᱫᱩᱲᱩᱵ ᱵᱟᱲᱟ, ᱱᱩᱠᱩ ᱠᱚ ᱫᱟᱬᱟ ᱵᱟᱲᱟᱭᱮᱫ ᱠᱟᱱ, ᱱᱩᱠᱩ ᱠᱚ ᱫᱩᱲᱩᱵ ᱵᱟᱲᱟ ᱟᱠᱟᱱ, ᱩᱱᱠᱩ ᱫᱚ ᱠᱷᱟᱪᱪᱟᱲ ᱠᱚ ᱢᱮᱛᱟ ᱠᱚᱣᱟ ᱦᱤᱱᱫᱤ ᱛᱮ᱾ ᱧᱮᱞᱮᱫ ᱯᱮ, ᱱᱩᱭ ᱫᱚ ᱡᱮᱵᱽᱨᱟ ᱠᱟᱱᱟᱭ, ᱡᱮᱵᱽᱨᱟ, ᱡᱮᱵᱽᱨᱟ᱾ ᱦᱟᱱᱮ ᱧᱮᱞ ᱛᱟᱵᱚᱱ ᱯᱮ, ᱡᱮᱵᱽᱨᱟ᱾ ᱱᱩᱭ ᱚᱨᱤᱡᱤᱱᱟᱞ ᱡᱮᱵᱽᱨᱟ, ᱡᱮᱵᱽᱨᱟ ᱱᱚᱜᱼᱚ ᱱᱚᱝᱠᱟ ᱠᱚ ᱛᱟᱦᱮᱱᱟ᱾ ᱟᱹᱰᱤ ᱠᱷᱟᱛᱟᱨᱱᱟᱠ᱾ ᱧᱮᱞᱛᱮ ᱮᱠᱫᱚᱢ ᱢᱚᱱᱮ ᱥᱚᱱᱛᱩᱥᱴ ᱩᱛᱟᱹᱨ ᱮᱱᱟ ᱱᱩᱭ ᱡᱮᱵᱽᱨᱟ ᱧᱮᱞᱛᱮ᱾ ᱱᱩᱭ ᱧᱮᱞ ᱯᱮ ᱡᱮᱵᱽᱨᱟ, ᱱᱩᱭ ᱫᱚ ᱡᱮᱵᱽᱨᱟ ᱠᱚ ᱢᱮᱛᱟᱭᱟ᱾ ᱱᱩᱠᱩ ᱧᱮᱞ ᱠᱚᱯᱮ, ᱱᱩᱠᱩ ᱫᱚ ᱪᱤᱞᱤ ᱡᱟᱱᱣᱟᱨ ᱠᱚ ᱢᱮᱛᱟ ᱠᱚᱣᱟ? ᱟᱨ ᱦᱟᱹᱱᱤᱭᱟᱜ ᱤᱭᱟᱹ ᱨᱮᱢᱟ ᱫᱮᱨᱮᱧ ᱢᱮᱱᱟᱜ ᱛᱟᱭ, ᱫᱮᱨᱮᱧ ᱪᱟᱝᱲᱟ ᱜᱮᱛᱟᱭ᱾ ᱱᱩᱠᱩ ᱧᱮᱞ ᱠᱚᱯᱮ᱾ ᱱᱩᱠᱩ ᱯᱮ ᱧᱮᱞ ᱠᱮᱫ ᱠᱚᱣᱟ? ᱱᱩᱠᱩ ᱧᱮᱞ ᱠᱚᱯᱮ, ᱱᱩᱠᱩ ᱪᱤᱞᱤ ᱡᱟᱱᱣᱟᱨ ᱠᱟᱱᱟ ᱠᱚ? ᱧᱩᱛᱩᱢ ᱦᱟᱸᱜ ᱵᱟᱹᱧ ᱵᱟᱲᱟᱭ ᱛᱟᱠᱚᱣᱟ᱾ ᱛᱚ ᱟᱹᱰᱤ ᱵᱮᱥ, ᱟᱹᱰᱤ ᱵᱮᱥ ᱧᱮᱞ ᱠᱮᱫ ᱠᱚᱣᱟᱹᱧ᱾ ᱟᱨᱚ ᱵᱚᱱ ᱧᱮᱞ ᱞᱮᱠᱚ ᱜᱮ᱾ ᱱᱚᱰᱮ ᱧᱮᱞ ᱠᱚᱯᱮ, ᱱᱩᱠᱩ ᱪᱤᱞᱤ ᱡᱟᱱᱣᱟᱨ ᱠᱟᱱᱟ ᱠᱚ? ᱱᱩᱠᱩ ᱠᱚ ᱫᱟᱬᱟ ᱵᱟᱲᱟᱭᱮᱫ ᱠᱟᱱᱟ ᱠᱚ, ᱯᱩᱸᱰ ᱯᱩᱸᱰ ᱢᱮᱱᱟᱜ ᱠᱚᱣᱟ, ᱯᱞᱟᱥ ᱫᱮᱨᱮᱧ ᱠᱟᱲᱵᱟᱝ ᱠᱩᱲᱵᱩᱝ ᱢᱮᱱᱟᱜ ᱛᱟᱠᱚᱣᱟ᱾ ᱯᱮᱭᱟ ᱜᱮ ᱢᱮᱱᱟᱜ ᱠᱚᱣᱟ, ᱧᱮᱞ ᱠᱚᱯᱮ᱾ ᱢᱩᱨᱜᱽ, ᱱᱩᱠᱩ ᱫᱚᱠᱚ ᱢᱮᱛᱟ ᱠᱚᱣᱟ ᱥᱩᱛᱩᱨ ᱢᱩᱨᱜᱽ᱾ ᱱᱩᱭ ᱵᱚᱱ ᱧᱮᱞᱮ ᱠᱟᱱᱟ ᱥᱩᱛᱩᱨ ᱢᱩᱨᱜᱽ᱾ ᱱᱩᱭ᱾ ᱯᱷᱮᱱᱴᱟᱥᱴᱤᱠ᱾ ᱦᱟᱱᱮ ᱧᱮᱞᱮ ᱯᱮ, ᱥᱩᱛᱩᱨ ᱢᱩᱨᱜᱽ᱾ ᱟᱨ ᱢᱤᱫᱴᱮᱱ ᱱᱩᱜᱼᱩ ᱱᱚᱛᱮ ᱨᱮ ᱢᱮᱱᱟᱭᱟ, ᱪᱮᱫ ᱪᱚᱭ ᱡᱚᱢᱮᱫ ᱠᱟᱱ᱾ ᱱᱩᱠᱩ ᱫᱚ ᱥᱩᱛᱩᱨ ᱢᱩᱨᱜᱽ ᱠᱚ ᱢᱮᱛᱟ ᱠᱚᱣᱟ᱾ ᱱᱩᱠᱤᱱ ᱵᱟᱨᱭᱟ ᱥᱩᱛᱩᱨ ᱢᱩᱨᱜᱽ᱾ ᱞᱟᱭᱤᱯᱷ ᱨᱮ ᱤᱧ ᱯᱮᱦᱞᱤ ᱵᱟᱨ ᱢᱟᱨᱟᱜ ᱤᱧ ᱧᱮᱞᱮᱫ ᱠᱚᱣᱟ ᱞᱟᱭᱤᱯᱷ ᱨᱮ᱾ ᱱᱚᱛᱮ ᱧᱮᱞ ᱠᱚᱯᱮ ᱢᱟᱨᱟᱜ, ᱛᱤᱱᱟᱹᱜ ᱢᱚᱡᱽ ᱠᱚ ᱧᱮᱞᱚᱜ ᱠᱟᱱᱟ ᱢᱟᱨᱟᱜ᱾ Oh my God, sweetheart. Real ᱨᱮ ᱯᱮᱦᱞᱤ ᱵᱟᱨ ᱤᱧᱟᱹᱜ ᱢᱚᱱᱮ ᱮᱠᱫᱚᱢ ᱥᱚᱱᱛᱩᱥᱴ ᱩᱛᱟᱹᱨ ᱮᱱᱟ ᱱᱩᱠᱩ ᱢᱟᱨᱟᱜ ᱧᱮᱞᱛᱮ, ᱱᱩᱠᱩ ᱯᱟᱧᱪᱤᱨ ᱧᱮᱞᱛᱮ᱾ Oh my God, sweetheart. ᱛᱤᱱᱟᱹᱜ ᱡᱷᱟᱠᱟᱥ ᱠᱚ ᱧᱮᱞᱚᱜ ᱠᱟᱱᱟ᱾ ᱦᱟᱹᱱᱤ ᱧᱮᱞ ᱯᱮ, ᱦᱟᱹᱱᱤ ᱧᱮᱞ ᱯᱮ, ᱦᱟᱱᱮ ᱦᱟᱱᱛᱮ ᱨᱮ ᱥᱟᱲ ᱠᱟᱫᱟ ᱤᱞ, ᱟᱨ ᱦᱟᱱᱮ ᱦᱟᱱᱛᱮ ᱨᱮ ᱤᱭᱟᱹᱣ ᱠᱟᱜᱼᱟ᱾ ᱦᱟᱹᱱᱤ ᱧᱮᱞ ᱯᱮ᱾ ᱳᱣᱟᱣ, ᱧᱮᱞ ᱯᱮ, ᱢᱤᱫᱴᱮᱱ ᱢᱟᱨᱟᱜ ᱜᱮ, ᱟᱹᱰᱤᱜᱟᱱ ᱢᱟᱨᱟᱜ ᱢᱮᱱᱟᱜ ᱠᱚᱣᱟ, ᱟᱹᱰᱤᱜᱟᱱ ᱢᱟᱨᱟᱜ, ᱟᱹᱰᱤᱜᱟᱱ, ᱢᱤᱫᱴᱮᱡ ᱵᱟᱨᱭᱟ, ᱢᱤᱫᱴᱮᱡ ᱵᱟᱨᱭᱟ, ᱯᱮᱭᱟ, ᱯᱩᱱᱭᱟ, ᱠᱚᱢ ᱥᱮ ᱠᱚᱢ ᱢᱚᱬᱮ ᱜᱚᱴᱮᱡ ᱜᱟᱱ, ᱛᱤᱱᱟᱹᱜ ᱜᱟᱱ ᱪᱚ ᱢᱟᱨᱟᱜ ᱢᱮᱱᱟᱜ ᱠᱚᱣᱟ᱾ ᱢᱮᱱᱠᱷᱟᱱ ᱢᱤᱫᱴᱮᱡ ᱥᱟᱲ ᱠᱟᱜ ᱛᱟᱦᱮᱱᱟ, ᱟᱹᱰᱤ ᱢᱚᱡᱽ ᱧᱮᱞᱚᱜ ᱠᱟᱱ ᱛᱟᱦᱮᱱᱟ᱾ ᱫᱮᱞᱟᱧ ᱩᱫᱩᱜ ᱟᱵᱚᱱ ᱠᱟᱱᱟ ᱥᱟᱢᱟᱝ ᱥᱮᱫ ᱞᱮᱠᱟᱛᱮ᱾ ᱧᱮᱞ ᱠᱚᱯᱮ, ᱦᱟᱹᱱᱤ ᱢᱟᱨᱟᱜ ᱧᱮᱞᱮ ᱯᱮ, ᱩᱱᱤ ᱦᱟᱸᱜ ᱪᱮᱫ ᱞᱮᱠᱟ ᱦᱟᱸᱜ᱾ ᱳᱣᱟᱣ᱾ ᱟᱹᱰᱤ ᱵᱮᱥ᱾ ᱱᱩᱭᱴᱟᱜ ᱞᱟᱹᱭ ᱫᱟᱲᱮᱭᱟᱜ ᱠᱷᱟᱡ ᱯᱮ ᱪᱤᱞᱤ ᱢᱟᱨᱟᱜ ᱠᱟᱱᱟᱭ, ᱟᱨ ᱦᱟᱹᱱᱠᱩᱴᱟᱜ ᱪᱤᱞᱤ ᱢᱟᱨᱟᱜ, ᱥᱮ ᱱᱩᱭᱴᱟᱜ, ᱱᱩᱭ ᱦᱚᱸ ᱢᱟᱨᱟᱜ ᱠᱟᱱ ᱜᱮᱭᱟᱭ᱾ ᱡᱚᱛᱚ ᱠᱟᱱ ᱜᱮᱭᱟ ᱠᱚ ᱢᱟᱨᱟᱜ᱾ ᱧᱮᱞ ᱫᱟᱲᱮ ᱠᱚᱣᱟ ᱯᱮ᱾ ᱢᱮᱱᱠᱷᱟᱱ ᱢᱤᱫ ᱵᱟᱨᱭᱟ ᱢᱟᱨᱟᱜ ᱫᱚ ᱤᱞ ᱵᱟᱝ ᱦᱟᱨᱟᱣ ᱠᱟᱱᱟ, ᱟᱨ ᱢᱤᱫ ᱵᱟᱨᱭᱟ ᱢᱟᱨᱟᱜ ᱫᱚ ᱤᱞ ᱦᱟᱨᱟᱣ ᱟᱠᱟᱱ ᱛᱟᱠᱚ ᱜᱮᱭᱟ᱾ ᱱᱩᱭ ᱧᱮᱞᱮᱯᱮ, ᱱᱩᱭ ᱱᱩᱠᱩ ᱧᱮᱞ ᱠᱮᱫ ᱠᱚᱣᱟ ᱯᱮ? ᱴᱷᱤᱠ᱾ ᱱᱩᱠᱩᱴᱟᱜ ᱧᱮᱞ ᱠᱚᱯᱮ, ᱪᱤᱞᱤ ᱡᱟᱱᱣᱟᱨ ᱠᱟᱱᱟ ᱠᱚ᱾ ᱩᱱᱠᱩ ᱠᱚ ᱫᱟᱬᱟ ᱵᱟᱲᱟᱭ ᱠᱟᱱᱟ, ᱧᱮᱞ ᱠᱚᱯᱮ᱾ ᱛᱚ ᱜᱟᱛᱮ, ᱧᱮᱞ ᱠᱮᱫᱟ ᱯᱮ ᱪᱮᱫ ᱞᱮᱠᱟᱧ ᱫᱟᱬᱟ ᱠᱮᱫᱟ᱾ ᱟᱨ ᱟᱨᱦᱚᱸ ᱫᱟᱬᱟ ᱫᱚ ᱵᱟᱹᱠᱤ ᱜᱮ ᱢᱮᱱᱟᱜᱼᱟ, ᱢᱮᱱᱠᱷᱟᱱ ᱤᱧᱟᱹᱜ ᱱᱤᱛᱚᱜ ᱴᱟᱭᱤᱢ ᱵᱟᱹᱪᱩᱜᱼᱟ ᱡᱮ ᱢᱮᱱᱛᱮ ᱤᱧ ᱟᱨᱚᱧ ᱫᱟᱬᱟᱭᱟ᱾ ᱢᱮᱱᱠᱷᱟᱱ ᱱᱤᱭᱟᱹ ᱜᱮ ᱡᱟᱧ ᱥᱟᱨᱦᱟᱣᱟ ᱡᱮ ᱢᱮᱱᱛᱮ ᱱᱚᱰᱮ ᱦᱮᱡ ᱠᱟᱛᱮ ᱤᱧᱟᱹᱜ ᱢᱚᱱᱮ ᱡᱤᱣᱤ ᱟᱹᱰᱤ ᱜᱮ ᱯᱷᱨᱮᱥ ᱮᱱᱟ, ᱟᱹᱰᱤ ᱯᱷᱮᱱᱴᱟᱥᱴᱤᱠ, ᱟᱹᱰᱤ ᱱᱟᱯᱟᱭᱤᱧ ᱵᱩᱡᱷᱟᱹᱣ ᱠᱮᱜᱼᱟ᱾ ᱟᱨ ᱫᱮᱞᱟᱝ ᱟᱨᱚ ᱵᱚᱱ ᱫᱟᱬᱟ ᱞᱟᱹᱜᱤᱫ, ᱡᱩᱫᱤ ᱢᱤᱫ ᱵᱟᱨᱭᱟ ᱡᱟᱭᱜᱟ ᱡᱩᱫᱤᱧ ᱫᱟᱬᱟ ᱫᱟᱲᱮᱭᱟᱜ ᱠᱷᱟᱱ, ᱟᱨ ᱵᱟᱝᱠᱷᱟᱱ ᱱᱤᱛᱚᱜ ᱫᱚ ᱚᱲᱟᱜ ᱤᱧ ᱨᱩᱣᱟᱹᱲᱟ, ᱪᱮᱫᱟᱜ ᱥᱮ ᱚᱠᱛᱚ ᱦᱚᱸ ᱦᱩᱭᱮᱱᱟ᱾ ᱟᱨ ᱡᱟᱦᱟᱸ ᱛᱤᱱᱟᱹᱜ ᱜᱤᱧ ᱧᱮᱞ ᱠᱮᱫᱟ, ᱤᱱᱟᱹᱜ ᱜᱮ ᱟᱹᱰᱤ ᱟᱹᱰᱤ ᱤᱧ ᱢᱚᱱᱮ ᱠᱷᱚᱡ, ᱚᱱᱛᱚᱨ ᱡᱤᱣᱤ ᱠᱷᱚᱡ, ᱵᱷᱤᱛᱨᱤ ᱨᱮ ᱤᱧᱟᱹᱜ ᱜᱟᱹᱦᱤᱨ ᱛᱮ ᱥᱟᱨᱦᱟᱣᱤᱧ ᱠᱷᱚᱡᱚᱜ ᱠᱟᱱᱟ ᱡᱮ ᱟᱹᱰᱤ ᱵᱮᱥ, ᱟᱹᱰᱤ ᱱᱟᱯᱟᱭᱤᱧ ᱵᱩᱡᱷᱟᱹᱣ ᱠᱮᱫᱟ᱾ ᱟᱨ ᱫᱮᱞᱟᱝ ᱛᱚᱵᱮ ᱱᱤᱛᱚᱜ ᱫᱚ ᱟᱨ ᱪᱮᱫ ᱠᱚ ᱪᱤᱠᱟ ᱦᱩᱭᱩᱜᱼᱟ, ᱱᱟᱥᱮ ᱠᱟᱹᱴᱤᱡ ᱵᱚᱱ ᱧᱮᱞ ᱠᱟᱜ ᱜᱮ᱾ ᱫᱟᱲᱮᱭᱟᱜ ᱯᱮ, ᱫᱟᱨᱮ ᱱᱟᱹᱲᱤ ᱛᱮᱦᱚᱸ ᱥᱟᱡᱟᱣ ᱠᱟᱱᱟ, ᱪᱮᱬᱮ ᱪᱤᱯᱨᱩ ᱡᱤᱣᱤ ᱡᱤᱭᱟᱹᱞᱤ ᱛᱮᱦᱚᱸ ᱥᱟᱡᱟᱣ ᱠᱟᱱᱟ ᱱᱚᱣᱟ ᱫᱷᱟᱹᱨᱛᱤ, ᱟᱵᱚᱣᱟᱜ ᱥᱳᱱᱟ ᱫᱤᱥᱚᱢ᱾ ᱱᱚᱣᱟ ᱛᱮᱦᱮᱧ ᱡᱟᱢᱥᱮᱫᱽᱯᱩᱨ ᱨᱮ ᱡᱟᱦᱟᱸ ᱫᱚ ᱪᱤᱲᱤᱭᱟᱜᱷᱚᱨ ᱧᱮᱞ ᱠᱮᱜᱼᱟᱹᱧ, ᱟᱹᱰᱤ ᱵᱮᱥ, ᱟᱹᱰᱤ ᱱᱟᱯᱟᱭᱤᱧ ᱵᱩᱡᱷᱟᱹᱣ ᱠᱮᱜᱼᱟ᱾ ᱟᱨ ᱚᱱᱮ ᱚᱸᱰᱮ ᱱᱟᱥᱮᱱᱟᱜ ᱤᱧ ᱪᱟᱞᱟᱜ ᱠᱟᱱᱟ ᱟᱨ ᱚᱸᱰᱮ ᱠᱷᱚᱱ ᱤᱧ ᱦᱤᱡᱩᱜᱼᱟ, ᱟᱨ ᱩᱥᱠᱮ ᱵᱟᱫᱽ ᱟᱫᱚ ᱚᱲᱟᱜ ᱯᱷᱤᱨᱤᱧ ᱨᱩᱣᱟᱹᱲᱟ᱾ ᱵᱟᱥ, ᱴᱟᱭᱤᱢ ᱦᱩᱭᱩᱜ ᱠᱟᱱᱟ᱾ ᱱᱚᱸᱰᱮ ᱫᱚ ᱦᱟᱹᱬᱩ ᱠᱟᱱᱟ ᱠᱚ, ᱜᱟᱹᱲᱤ ᱡᱟᱦᱟᱸ ᱵᱚᱱ ᱢᱮᱛᱟ ᱠᱚ ᱛᱟᱦᱮᱱ, ᱱᱩᱠᱩ ᱠᱚ ᱫᱩᱲᱩᱵ ᱵᱟᱲᱟ ᱟᱠᱟᱱ᱾ ᱱᱩᱠᱩ ᱠᱚ ᱧᱮᱞ ᱠᱮᱫ ᱠᱚᱣᱟ ᱯᱮ, ᱱᱩᱠᱩ ᱫᱚ ᱜᱟᱹᱲᱤ ᱠᱟᱱᱟ ᱠᱚ᱾ ᱱᱚᱰᱮ ᱯᱮ ᱧᱮᱞ ᱫᱟᱲᱮᱭᱟᱜᱼᱟ, ᱚᱞ ᱦᱚᱸ ᱢᱮᱱᱟᱜ ᱜᱮᱭᱟ᱾ ᱱᱚᱰᱮ ᱫᱚ ᱜᱟᱹᱲᱤ ᱠᱟᱱᱟ ᱠᱚ᱾ ᱱᱚᱜᱼᱚᱭ ᱱᱚᱰᱮ ᱡᱟᱦᱟᱸ ᱜᱮ ᱠᱚ ᱧᱮᱞᱚᱜ ᱠᱟᱱᱟ ᱠᱚ, ᱪᱷᱟᱯᱟᱣ ᱠᱟᱱᱟ ᱠᱚ, ᱵᱤᱧ ᱠᱚ, ᱪᱤᱞᱤ ᱠᱚ᱾ ᱛᱚ, ᱱᱚᱰᱮ ᱥᱟᱱᱟᱢ ᱞᱮᱠᱟᱱ ᱠᱚ ᱡᱤᱵᱽᱼᱡᱤᱭᱟᱹᱞᱤ ᱢᱮᱱᱟᱜ ᱠᱚᱣᱟ, ᱧᱮᱞ ᱠᱮᱫ ᱠᱚᱣᱟ᱾ ᱟᱨ ᱟᱹᱰᱤ ᱵᱮᱥ ᱤᱧ ᱵᱩᱡᱷᱟᱹᱣ ᱠᱮᱜᱼᱟ᱾ ᱜᱚᱴᱟ ᱜᱮ ᱪᱤᱞᱤ ᱠᱚᱪᱚ ᱢᱮᱱᱟᱜ ᱠᱚᱜᱮᱭᱟ᱾ ᱦᱟᱱᱛᱮ ᱡᱷᱟᱨᱱᱟ ᱠᱚ ᱢᱮᱱᱟᱜᱼᱟ, ᱱᱚᱰᱮ ᱫᱟᱜ ᱢᱮᱱᱟᱜᱼᱟ, ᱱᱚᱰᱮ ᱫᱚ ᱡᱟᱦᱟᱱ ᱠᱚᱜᱮ ᱠᱚ ᱢᱮᱱᱟᱜ ᱠᱚᱣᱟ, ᱵᱤᱧ ᱠᱚ ᱢᱮᱱᱟᱜ ᱠᱚᱣᱟ, ᱪᱤᱞᱤ ᱠᱚᱪᱚ᱾ ᱱᱩᱠᱩ ᱫᱚ ᱨᱚᱡᱤ ᱯᱮᱞᱤᱠᱟᱱ ᱠᱚ ᱢᱮᱛᱟ ᱠᱚᱣᱟ ᱦᱤᱱᱫᱤ ᱛᱮᱫᱚ, ᱟᱨ ᱦᱚᱲ ᱛᱮᱫᱚ ᱪᱮᱫ ᱵᱚᱱ ᱢᱮᱛᱟ ᱠᱚᱣᱟ? ᱠᱟᱹᱴᱤᱡ ᱠᱚᱫᱚ ᱜᱮᱰᱮ ᱵᱚᱱ ᱢᱮᱛᱟ ᱠᱚ ᱛᱟᱦᱮᱱᱟ, ᱠᱚᱸᱜ ᱵᱚᱱ ᱢᱮᱛᱟ ᱠᱚ ᱛᱟᱦᱮᱱᱟ, ᱢᱮᱱᱠᱷᱟᱱ ᱱᱩᱭ ᱫᱚ ᱞᱟᱹᱴᱩ ᱠᱚᱸᱜ ᱠᱟᱱᱟᱭ, ᱟᱹᱰᱤ ᱞᱟᱹᱴᱩ ᱠᱚᱸᱜ ᱠᱟᱱᱟᱭ, ᱧᱮᱞᱮᱯᱮ᱾ ᱟᱨ ᱦᱟᱹᱱᱤᱴᱟᱜ ᱫᱚ ᱜᱮᱰᱮ ᱠᱟᱱᱟᱭ, ᱡᱟᱦᱟᱸᱭ ᱫᱚ ᱫᱟᱜ ᱜᱮᱰᱮ ᱵᱚᱱ ᱢᱮᱛᱟ ᱠᱚ ᱛᱟᱦᱮᱱᱟ᱾ ᱟᱨ ᱩᱱᱤ ᱚᱱᱛᱮ ᱨᱮ ᱢᱤᱫᱴᱮᱡ ᱫᱚᱭ ᱵᱩᱨᱩᱢ ᱠᱟᱱᱟ, ᱩᱱᱤ ᱫᱚᱭ ᱚᱵᱚᱨ ᱠᱟᱫᱟ᱾ ᱟᱹᱰᱤ ᱵᱮᱥ᱾ ᱱᱚᱰᱮ ᱵᱚᱱ ᱧᱮᱞ ᱫᱟᱲᱮᱭᱟᱜᱼᱟ, ᱱᱚᱰᱮ ᱫᱚ ᱮᱠᱮᱱ ᱤᱭᱟᱹ ᱢᱮᱱᱟᱜ ᱠᱚᱣᱟ, ᱦᱟᱹᱠᱩ ᱢᱮᱱᱟᱜ ᱠᱚᱣᱟ᱾ ᱫᱮᱞᱟ, ᱦᱟᱹᱠᱩ ᱵᱚᱱ ᱧᱮᱞᱮᱫ ᱠᱚᱣᱟ ᱱᱤᱛᱚᱜ ᱫᱚ᱾ ᱥᱩᱨᱩᱣᱟᱛ ᱫᱟᱵᱚᱱ᱾ ᱱᱩᱠᱩ ᱧᱮᱞ ᱠᱚᱯᱮ ᱦᱟᱹᱠᱩ᱾ ᱱᱚᱰᱮ ᱫᱚ ᱦᱟᱹᱠᱩ ᱢᱮᱱᱟᱜ ᱠᱚᱣᱟ, ᱰᱤᱯᱷᱟᱨᱮᱱᱴ ᱰᱤᱯᱷᱟᱨᱮᱱᱴ ᱦᱟᱹᱠᱩ ᱢᱮᱱᱟᱜ ᱠᱚᱣᱟ ᱱᱚᱰᱮ᱾ ᱧᱮᱞ ᱠᱚᱣᱟ ᱯᱮ᱾ ᱫᱮᱞᱟ ᱵᱚᱱ ᱧᱮᱞᱮᱫ ᱠᱚᱣᱟ, ᱱᱩᱠᱩ ᱧᱮᱞ ᱠᱚᱯᱮ, ᱠᱩᱪᱞᱤ ᱠᱚ ᱦᱟᱹᱠᱩ ᱢᱮᱱᱟᱜ ᱠᱚᱣᱟ᱾ ᱧᱮᱞ ᱠᱚᱯᱮ ᱦᱟᱹᱠᱩ᱾ ᱟᱹᱰᱤ ᱯᱷᱮᱱᱴᱟᱥᱴᱤᱠ ᱦᱟᱹᱠᱩ ᱦᱚᱸ ᱢᱮᱱᱟᱜ ᱠᱚᱣᱟ, ᱧᱮᱞ ᱛᱮᱦᱚᱸ ᱟᱹᱰᱤ ᱪᱚᱨᱚᱠ ᱪᱚᱨᱚᱠ ᱦᱟᱹᱠᱩ᱾ ᱛᱚᱵᱚᱱ ᱧᱮᱞ ᱠᱮᱫ ᱠᱚᱣᱟ᱾ ᱯᱨᱟᱭ ᱯᱨᱟᱭ ᱫᱚ ᱜᱚᱴᱟ ᱞᱮᱠᱟᱜᱤᱧ ᱫᱟᱬᱟ ᱠᱮᱫᱟ, ᱟᱨ ᱯᱟᱥᱮᱡ ᱟᱭᱢᱟ ᱡᱟᱭᱜᱟ ᱫᱚ ᱵᱟᱹᱧ ᱯᱩᱨᱟᱹᱣ ᱠᱟᱫᱟ᱾ ᱮᱱᱛᱮ ᱨᱮᱦᱚᱸ ᱡᱟᱦᱟᱸ ᱛᱤᱱᱟᱹᱜ ᱜᱤᱧ ᱯᱩᱨᱟᱹᱣ ᱠᱮᱫᱟ᱾ ᱟᱨ ᱱᱚᱜᱼᱚᱭ ᱵᱚᱱ ᱧᱮᱞᱟ, ᱱᱚᱣᱟ ᱪᱤᱛᱟᱹᱨ ᱠᱚᱠᱚ ᱪᱷᱟᱯᱟᱣ ᱠᱟᱜᱼᱟ᱾ ᱟᱨ ᱱᱤᱛᱚᱜ ᱫᱚ ᱚᱲᱟᱜ ᱜᱮᱵᱚᱱ ᱨᱩᱣᱟᱹᱲᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱰᱮ ᱦᱟᱹᱵᱤᱡ ᱜᱮ᱾ ᱟᱨ ᱡᱟ ᱵᱚᱱ ᱧᱮᱞ ᱠᱮᱫᱟ, ᱡᱩᱵᱽᱞᱤ ᱯᱟᱨᱠ ᱥᱟᱶᱛᱮ ᱱᱚᱰᱮ ᱡᱩ ᱦᱚᱸᱵᱚᱱ ᱧᱮᱞ ᱠᱮᱫᱟ, ᱛᱚ ᱟᱹᱰᱤ ᱯᱷᱮᱱᱴᱟᱥᱴᱤᱠ ᱜᱮ ᱵᱩᱡᱷᱟᱹᱣ ᱮᱱᱟ, ᱟᱹᱰᱤ ᱢᱚᱡᱽ ᱜᱮ ᱟᱹᱭᱠᱟᱹᱣ ᱮᱱᱟ᱾ ᱛᱚ ᱛᱮᱦᱮᱧ ᱫᱚ ᱱᱤᱝᱠᱟ ᱜᱮ, ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱚ ᱱᱚᱣᱟ ᱱᱤᱛᱚᱜ ᱫᱚ ᱱᱚᱛᱮ ᱠᱷᱚᱡ ᱩᱫᱩᱜ ᱵᱚᱱ ᱠᱟᱱᱟ, ᱟᱨ ᱱᱤᱛᱚᱜ ᱫᱚ ᱩᱰᱩᱠ ᱦᱩᱭᱩᱜᱼᱟ᱾ ᱱᱚᱣᱟ ᱜᱮᱴ ᱤᱧ ᱦᱮᱡ ᱛᱤᱭᱳᱜ ᱠᱮᱫᱟ, ᱞᱮᱠᱟᱧ ᱧᱮᱞ ᱠᱮᱫᱟ, ᱟᱨ ᱟᱹᱰᱤ ᱵᱮᱥ, ᱟᱹᱰᱤ ᱱᱟᱯᱟᱭᱤᱧ ᱵᱩᱡᱷᱟᱹᱣ ᱠᱮᱫᱟ᱾ ᱟᱨ ᱱᱤᱛᱚᱜ ᱫᱚ ᱱᱚᱜᱼᱚᱭ ᱤᱧ ᱩᱰᱩᱠᱚᱜ ᱞᱟᱹᱜᱤᱫ, ᱛᱚ ᱴᱟᱭᱤᱢ ᱦᱩᱭᱮᱱ ᱛᱤᱧᱟᱹ᱾ ᱤᱧ ᱢᱮᱱ ᱞᱮᱫᱟ ᱡᱮ ᱢᱮᱱᱛᱮ 10:45 ᱵᱟᱡᱟᱜ ᱠᱟᱱ ᱛᱟᱦᱮᱱᱟ ᱟᱨ ᱤᱧ ᱢᱮᱱᱮᱫ ᱠᱟᱱ ᱛᱟᱦᱮᱱᱟ ᱵᱚᱞᱮ 1 ᱜᱷᱚᱱᱴᱟ ᱜᱤᱧ ᱫᱟᱬᱟᱭᱟ, ᱭᱟᱱᱤ ᱠᱤ 12 ᱵᱟᱡᱮ ᱦᱟᱹᱵᱤᱡ ᱜᱤᱧ ᱫᱟᱬᱟᱭᱟ᱾ ᱟᱨ 12 ᱵᱟᱡᱮ ᱞᱟᱹᱜᱤᱫᱚᱜ ᱠᱟᱱᱟ ᱦᱟᱸᱜ ᱱᱤᱛᱚᱜ, 12 ᱵᱟᱡᱮ ᱞᱟᱹᱜᱤᱫ ᱛᱮ 4 ᱢᱤᱱᱤᱴ ᱜᱮ ᱵᱟᱹᱠᱤ ᱢᱮᱱᱟᱜᱼᱟ ᱱᱤᱛᱚᱜ᱾ 11:56 ᱦᱩᱭᱩᱜ ᱠᱟᱱᱟ᱾ ᱛᱚ ᱴᱷᱤᱠ ᱜᱮᱭᱟ, ᱛᱮᱦᱮᱧ ᱫᱚ ᱱᱤᱝᱠᱟ ᱜᱮ, ᱟᱨ ᱡᱟᱹᱥᱛᱤ ᱵᱟᱹᱧ ᱞᱟᱹᱭ ᱛᱟᱵᱚᱱᱟ᱾ ᱛᱚ ᱟᱹᱰᱤ ᱢᱚᱡᱽ, ᱟᱹᱰᱤ ᱵᱮᱥ, ᱱᱚᱝᱠᱟ ᱜᱮ ᱟᱨ ᱵᱷᱤᱰᱤᱭᱳ ᱠᱚ ᱧᱮᱞ ᱵᱟᱲᱟᱭ ᱛᱤᱧ ᱯᱮ᱾ ᱟᱹᱰᱤ ᱟᱹᱰᱤ ᱥᱟᱹᱜᱩᱱ ᱥᱟᱨᱦᱟᱣ ᱡᱚᱛᱚ ᱠᱚ, ᱡᱚᱦᱟᱨ᱾